ᱪᱟᱸᱫᱚ ᱫᱤᱭᱚ ᱪᱟᱸᱫᱚ ᱨᱟᱹᱭ ᱠᱩᱲᱤ ᱱᱩᱠᱤᱱ ᱠᱤᱱ ᱵᱮᱱᱟᱣ ᱠᱮᱫᱟ᱾ ᱱᱤᱭᱟᱹ ᱯᱷᱩᱞ ᱵᱷᱤᱰᱤᱭᱳ ᱯᱮ ᱧᱮᱞ ᱠᱟᱜ ᱠᱷᱟᱱ ᱡᱚᱛᱚ ᱯᱮ ᱵᱟᱲᱟᱭ ᱜᱮᱭᱟ, ᱴᱷᱤᱠ ᱜᱮᱭᱟ, ᱪᱮᱫ ᱞᱮᱠᱟ ᱠᱚ ᱨᱚᱲ ᱠᱟᱫᱟ ᱱᱩᱠᱩ ᱜᱚᱜᱚ ᱦᱚᱲ᱾ ᱵᱟᱞᱟᱭᱟ ᱥᱮᱨᱮᱧ ᱠᱟᱱ ᱛᱟᱠᱚᱣᱟ ᱱᱤᱭᱟᱹ ᱫᱚ᱾ ᱪᱟᱸᱫᱚ ᱧᱤᱫᱟᱹ ᱪᱟᱸᱫᱚ ᱨᱟᱹᱭ ᱠᱩᱲᱤ ᱱᱩᱠᱤᱱ ᱠᱤᱱ ᱵᱮᱱᱟᱣ ᱞᱮᱫᱟ᱾ ᱴᱷᱤᱠ, ᱴᱷᱤᱠ ᱠᱤᱱ ᱞᱟᱜᱟᱣ ᱠᱟᱫᱟ, ᱴᱷᱤᱠ ᱜᱮᱭᱟ᱾ ᱪᱟᱸᱫᱚ ᱵᱚᱸᱜᱟ ᱪᱮᱫᱟᱜ ᱚᱱᱟᱭ ᱵᱮᱱᱟᱣ ᱠᱮᱜᱼᱟ, ᱚᱱᱟ ᱵᱟᱝᱠᱷᱟᱱ ᱵᱟᱞᱮ ᱛᱟᱦᱮᱸ ᱠᱮᱠᱟ᱾ ᱴᱷᱤᱠ ᱜᱮ ᱢᱮᱱ ᱠᱮᱫᱟ᱾ ᱚᱱᱟ ᱵᱟᱝᱠᱷᱟᱱ ᱩᱱᱤ ᱵᱟᱭ ᱨᱚᱲ ᱩᱛᱟᱹᱨ ᱞᱮᱫᱟ, ᱚᱱᱠᱟ ᱡᱩᱫᱤ ᱧᱮᱞ ᱠᱟᱜ ᱠᱷᱟᱡ ᱫᱚ ᱵᱟᱲᱟᱭ ᱫᱟᱲᱮᱭᱟᱜ ᱠᱟᱱ ᱜᱮᱭᱟ᱾ ᱠᱚᱲᱟ ᱢᱟ ᱠᱚᱲᱟ, ᱠᱚᱲᱟ ᱟᱞᱮ ᱠᱚᱲᱟ, ᱚᱱᱟ ᱯᱟᱹᱪᱷᱞᱟᱹ ᱨᱮᱜᱮ ᱞᱮ ᱛᱟᱦᱮᱸ ᱠᱚᱜ ᱠᱟ᱾ ᱦᱟᱭ ᱨᱮ ᱵᱟᱪᱷᱟ, ᱦᱟᱭ ᱨᱮ ᱵᱟᱪᱷᱟ᱾ ᱯᱟᱹᱪᱷᱞᱟᱹ ᱨᱮᱜᱮ ᱞᱮ ᱛᱟᱦᱮᱸ ᱠᱚᱜ ᱠᱟ᱾ ᱮᱠᱫᱚᱢ ᱥᱟᱹᱨᱤ ᱠᱟᱛᱷᱟ, ᱥᱟᱹᱨᱤ ᱠᱟᱛᱷᱟ ᱠᱟᱱᱟ᱾ ᱵᱟᱦ ᱨᱮ ᱵᱟᱦ᱾ ᱢᱟᱭᱟ ᱠᱷᱟᱹᱞᱤ ᱵᱟᱰᱟᱢ ᱨᱮ᱾ ᱮᱭᱟ, ᱢᱩᱪᱟᱹᱫ ᱨᱮ ᱱᱩᱭ ᱦᱚᱸᱯᱮ ᱮᱱᱮᱡ ᱦᱚᱪᱚ ᱠᱮᱫᱮᱭᱟ᱾ ᱮᱱᱮᱡ ᱦᱚᱪᱚ ᱠᱮᱫᱮᱭᱟ᱾ ᱱᱩᱭ ᱫᱚᱭᱟ ᱱᱚᱰᱮ ᱫᱚ ᱵᱟᱭ ᱥᱚᱵᱷᱟᱜ ᱠᱟᱱᱟ ᱭᱟ, ᱱᱟᱥᱮ ᱵᱟᱭ ᱥᱚᱵᱷᱟᱜ ᱠᱟᱱᱟ᱾ ᱱᱩᱭ ᱫᱚ ᱯᱚᱞᱚᱝ ᱪᱮᱛᱟᱱ ᱨᱮᱜᱮ ᱫᱷᱟᱹᱠᱩᱲ ᱫᱷᱟᱹᱠᱩᱲ ᱦᱚᱪᱚᱭ ᱯᱮ᱾ ᱮᱠᱫᱚᱢ ᱥᱟᱹᱨᱤ ᱢᱮᱱ ᱠᱮᱫᱟ᱾ ᱟᱢ ᱫᱚ ᱚᱱᱟ ᱡᱟᱦᱟᱸ ᱠᱟᱱ ᱛᱟᱢᱟ, ᱚᱱᱟ ᱰᱤᱭᱩᱴᱤ ᱨᱮᱜᱮ ᱛᱟᱦᱮᱱ ᱢᱮ᱾ ᱱᱚᱰᱮ ᱫᱚ ᱵᱟᱭ ᱮᱱᱮᱡᱟ ᱱᱩᱭ ᱫᱚ᱾ ᱱᱩᱭ ᱫᱚ ᱵᱟᱭ ᱮᱱᱮᱡᱟ᱾ ᱱᱚᱰᱮ ᱡᱚᱵᱚᱨᱫᱚᱥᱛᱤ ᱯᱮ ᱮᱱᱮᱡ ᱦᱚᱪᱚᱭᱮ ᱠᱟᱱᱟ᱾ ᱡᱚᱵᱚᱨᱫᱚᱥᱛᱤ᱾ ᱜᱤᱛᱤᱡ ᱠᱚᱜ ᱯᱮ ᱟᱨ ᱟᱡ ᱜᱮ᱾ ᱟᱡ ᱜᱮ ᱮᱱᱮᱡᱟ, ᱟᱵᱮᱱ ᱜᱤᱛᱤᱡ ᱠᱚᱜ ᱯᱮ᱾ ᱦᱳᱭᱟ, ᱦᱳᱭᱟ᱾ ᱨᱳᱰ ᱨᱮ ᱯᱮ ᱮᱱᱮᱡ ᱦᱚᱪᱚᱭᱮ ᱠᱟᱱ ᱛᱟᱦᱮᱸᱫ᱾ ᱟᱪᱪᱷᱟ, ᱢᱟᱥᱮ ᱵᱤᱴᱤ ᱢᱟ, ᱚᱱᱟ ᱪᱮᱫ ᱚᱞ ᱟᱠᱟᱱᱟ ᱯᱟᱲᱦᱟᱣ ᱢᱮ, ᱚᱠᱟ ᱞᱮᱠᱟᱢ ᱢᱚᱦᱮᱱᱫᱨᱚ ᱴᱤᱭᱩᱥᱚᱱᱚᱜ ᱠᱟᱱᱟᱧ ᱧᱮᱞᱮᱫ ᱢᱮᱭᱟ᱾ ᱴᱨᱟᱠᱴᱚᱨ᱾ ᱢᱟ᱾ MAHINDRA᱾ Tractor. Tractor. ᱵᱟᱭ ᱵᱟᱲᱟᱭ ᱯᱟᱲᱦᱟᱜ᱾ ᱚᱠᱚᱭ ᱢᱟᱥᱴᱟᱨ ᱱᱟ ᱱᱚᱝᱠᱟ ᱫᱚ ᱯᱟᱲᱦᱟᱣᱮᱫ ᱢᱮᱭᱟᱭ? ᱱᱚᱝᱠᱟ ᱯᱟᱲᱦᱟᱣ ᱩᱛᱟᱹᱨ ᱠᱮᱫ ᱫᱚ ᱯᱩᱨᱟᱹ᱾ ᱵᱟᱵᱟ ᱨᱮ᱾